ᱟᱨ ᱱᱤᱛᱚᱝ ᱟᱹᱞᱤᱧ ᱪᱟᱞᱟᱜ ᱠᱟᱱᱟ ᱱᱟᱦᱟᱜ ᱞᱤᱧ ᱢᱤᱫᱴᱟᱝ ᱫᱚᱠᱟᱱ ᱛᱮ, ᱟᱨ ᱚᱱᱟ ᱫᱚ ᱱᱟᱦᱟᱜ ᱪᱚᱞᱚ ᱥᱮᱴᱮᱨ ᱠᱟᱛᱮᱧ ᱫᱮᱠᱷᱟᱣ ᱟᱯᱮᱭᱟ ᱚᱠᱟᱨᱮ ᱪᱟᱞᱟᱜ ᱠᱟᱱᱟᱞᱤᱧ᱾ ᱟᱨ ᱱᱤᱛᱚᱝ ᱱᱟᱦᱟᱜ ᱢᱮᱱᱟᱜ ᱞᱤᱧᱟ ᱱᱚᱰᱮ ᱱᱟᱞᱠᱳ ᱪᱷᱚᱠ ᱨᱮ ᱱᱟᱦᱟᱜ, ᱟᱨ ᱱᱤᱛᱚᱝ ᱪᱟᱞᱟᱜ ᱦᱩᱭᱩᱜ ᱠᱟᱱᱟ ᱰᱚᱢᱲᱟ ᱥᱮᱫ ᱱᱟᱦᱟᱜ᱾ ᱛᱚ ᱪᱚᱞᱚ ᱧᱮᱞ ᱟᱯᱮ ᱱᱟᱦᱟᱜ ᱛᱟᱵᱚ ᱪᱮᱫ ᱱᱟᱦᱟᱜ ᱟᱹᱜᱩ ᱦᱩᱭᱩᱜ ᱠᱟᱱᱟ᱾ ᱢᱟᱲᱟᱝ ᱥᱮᱫ ᱱᱟᱦᱟᱜ ᱵᱞᱚᱜ ᱨᱮ ᱛᱟᱵᱚ ᱛᱟᱦᱮᱱ ᱯᱮ᱾ ᱱᱚᱜᱼᱚᱭ ᱛᱚᱨᱟ ᱥᱮᱴᱮᱨ ᱟᱠᱟᱱᱟ ᱱᱟᱦᱟᱜ ᱞᱤᱧ ᱟᱠᱣᱟᱨᱤᱭᱟᱢ, ᱱᱚᱰᱮ ᱦᱟᱹᱠᱩ ᱫᱚᱦᱚᱣᱟᱜ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱱᱚᱛᱮ ᱨᱮᱯᱮ ᱧᱮᱞ ᱫᱟᱲᱮᱭᱟᱠᱚ ᱠᱟᱱᱟ, ᱱᱩᱭ ᱫᱚ ᱦᱳᱣᱟᱭᱤᱴ ᱯᱷᱤᱥ ᱠᱟᱱᱟᱭ, ᱠᱟᱴ ᱯᱷᱤᱥ᱾ ᱟᱨ ᱱᱚᱣᱟ ᱠᱚᱨᱮ ᱡᱚᱛᱚ ᱯᱩᱨᱟᱹ ᱩᱱᱟᱹᱜ ᱱᱟᱣᱟ ᱱᱟᱣᱟ, ᱢᱟᱱᱮ, ᱠᱟᱞᱟᱨᱯᱷᱩᱞ ᱯᱷᱤᱥ ᱡᱟᱠᱚ ᱢᱮᱱᱟᱜ ᱠᱚᱣᱟ᱾ ᱛᱚ ᱫᱮᱠᱷᱟᱣ ᱟᱯᱮ ᱞᱤᱧ, ᱪᱚᱞᱚ ᱢᱟᱲᱟᱝ ᱥᱮᱫ ᱛᱟᱵᱚᱱ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱱᱚᱰᱮ ᱧᱮᱞ ᱫᱟᱲᱮᱭᱟᱠᱚ ᱠᱟᱱᱟ ᱯᱮ, ᱱᱩᱭ ᱢᱤᱫᱴᱟᱝ ᱱᱚᱰᱮ ᱢᱮᱱᱟᱭᱟ, ᱟᱨ ᱞᱟᱛᱟᱨ ᱨᱮ ᱱᱚᱰᱮ ᱢᱮᱱᱟᱜ ᱠᱚᱣᱟ ᱟᱹᱰᱤ ᱪᱮᱨᱦᱟ᱾ ᱟᱨ ᱱᱚᱣᱟ ᱫᱚ ᱚᱨᱤᱡᱤᱱᱟᱞ ᱯᱞᱟᱱᱴ ᱠᱚ ᱠᱟᱱᱟ ᱡᱚᱛᱚ᱾ ᱱᱚᱰᱮ ᱨᱮᱰ ᱵᱟᱞᱟ ᱯᱷᱤᱥ ᱧᱮᱞ ᱫᱟᱲᱮᱭᱟᱭ ᱠᱟᱱᱟ ᱯᱮ, ᱱᱚᱰᱮ ᱞᱟᱛᱟᱨ ᱨᱮᱯᱮ ᱧᱮᱞ ᱫᱟᱲᱮᱭᱟᱠᱚ ᱠᱟᱱᱟ᱾ ᱛᱤᱱᱟᱹᱜ ᱱᱟᱯᱟᱭ ᱠᱚ ᱥᱟᱡᱟᱣ ᱟᱠᱟᱜᱼᱟ ᱱᱚᱰᱮ, ᱚᱱᱟ ᱫᱟᱜ ᱵᱷᱤᱛᱨᱤ ᱨᱮ᱾ ᱱᱚᱣᱟ ᱵᱷᱤᱛᱨᱤ ᱨᱮ, ᱢᱟᱱᱮ, ᱫᱟᱜ ᱵᱷᱤᱛᱨᱤ ᱨᱮ ᱩᱱᱟᱹᱜ ᱱᱟᱯᱟᱭ ᱱᱟᱯᱟᱭ ᱰᱮᱠᱳᱨᱮᱥᱚᱱ ᱠᱟᱛᱮᱫ ᱠᱚ ᱫᱚᱦᱚ ᱟᱠᱟᱜᱼᱟ᱾ ᱱᱚᱛᱮ ᱨᱮᱯᱮ ᱧᱮᱞ ᱫᱟᱲᱮᱭᱟᱭ ᱠᱟᱱᱟ, ᱱᱩᱭ ᱦᱟᱹᱠᱩ ᱵᱟᱹᱬᱥᱤᱭᱮᱫ ᱠᱚᱣᱟᱭ, ᱱᱚᱰᱮ ᱚᱲᱟᱜ ᱢᱮᱱᱟᱜᱼᱟ᱾ ᱟᱨ ᱱᱚᱛᱮ ᱨᱮᱯᱮ ᱧᱮᱞ ᱫᱟᱲᱮᱭᱟᱭ ᱠᱟᱱᱟ, ᱛᱤᱱᱟᱹᱝ ᱢᱟᱨᱟᱝᱤᱡ ᱯᱷᱤᱥ ᱦᱟᱹᱠᱩ ᱠᱟᱱᱟᱭ᱾ ᱱᱩᱭ ᱫᱚ ᱪᱤᱞᱤ ᱦᱟᱹᱠᱩ ᱠᱟᱱᱟᱭ? ᱤᱧ ᱢᱟ ᱧᱮᱞᱛᱮ ᱟᱥᱪᱚᱨᱡᱚ, ᱢᱟᱱᱮ, ᱩᱱᱟᱹᱜ ᱢᱟᱨᱟᱝᱤᱡ ᱠᱟᱱᱟᱭ᱾ ᱟᱨ ᱚᱱᱟ ᱟᱠᱣᱟᱨᱤᱭᱟᱢ ᱦᱚᱸ ᱟᱹᱰᱤ ᱢᱟᱨᱟᱝ ᱜᱮᱭᱟ᱾ ᱟᱨ ᱚᱱᱟ ᱨᱮᱠᱚ ᱫᱚᱦᱚ ᱟᱠᱟᱫᱮᱭᱟ᱾ ᱱᱩᱭ ᱯᱮ ᱧᱮᱞ ᱫᱟᱲᱮᱭᱟᱭ ᱠᱟᱱᱟ᱾ ᱚᱠᱚᱭ ᱠᱚᱯᱮ ᱵᱟᱰᱟᱭ ᱠᱷᱟᱱ ᱱᱩᱭᱟᱜ ᱧᱩᱛᱩᱢ, ᱱᱩᱭ ᱦᱟᱹᱠᱩᱣᱟᱜ ᱧᱩᱛᱩᱢ, ᱥᱚ ᱟᱯᱮ ᱠᱚᱢᱮᱱᱴ ᱠᱟᱛᱮᱫ ᱯᱮ ᱞᱟᱹᱭ ᱫᱟᱲᱮᱭᱟᱞᱤᱧᱟ᱾ ᱟᱨ ᱟᱹᱞᱤᱧ ᱫᱚ ᱵᱟᱹᱞᱤᱧ ᱵᱟᱰᱟᱭᱟ, ᱮᱠᱪᱩᱭᱮᱞᱤ ᱵᱟᱹᱧ ᱠᱩᱞᱤ ᱞᱮᱫ ᱠᱚᱣᱟ ᱚᱸᱰᱮ ᱦᱚᱸ᱾ ᱛᱚ ᱱᱚᱰᱮ ᱱᱚᱛᱮ ᱨᱮᱫᱚ ᱵᱞᱮᱠ ᱠᱟᱞᱟᱨ ᱠᱤᱭᱩᱴ ᱠᱤᱭᱩᱴ ᱠᱚ ᱢᱮᱱᱟᱜ ᱠᱚᱣᱟ ᱦᱟᱹᱠᱩ᱾ ᱱᱚᱛᱮ ᱨᱮ ᱧᱮᱞ ᱫᱟᱲᱮᱭᱟᱠᱚ ᱠᱟᱱᱟ ᱯᱮ, ᱨᱮᱰ ᱠᱟᱞᱟᱨ ᱵᱟᱞᱟ ᱦᱟᱹᱠᱩ ᱢᱮᱱᱟᱜ ᱠᱚᱣᱟ᱾ ᱟᱨ ᱱᱚᱣᱟ ᱯᱟᱥᱴᱟ ᱨᱮᱫᱚ ᱱᱩᱠᱩ ᱦᱩᱰᱤᱧ ᱦᱩᱰᱤᱧ ᱠᱚ, ᱟᱹᱰᱤ ᱦᱩᱰᱤᱧ ᱦᱩᱰᱤᱧ ᱠᱚ ᱱᱩᱠᱩ ᱦᱟᱹᱠᱩ ᱠᱟᱱᱟ ᱠᱚ ᱟᱨ ᱟᱹᱰᱤ ᱠᱟᱞᱟᱨᱯᱷᱩᱞ ᱜᱮᱭᱟ ᱠᱚ᱾ ᱱᱚᱛᱮ ᱨᱮᱯᱮ ᱧᱮᱞ ᱫᱟᱲᱮᱭᱟᱠᱚ ᱠᱟᱱᱟ, ᱱᱚᱛᱮ ᱨᱮᱦᱚᱸ ᱯᱤᱝᱠ ᱠᱟᱞᱟᱨ ᱠᱚ ᱢᱮᱱᱟᱜ ᱠᱚᱣᱟ᱾ ᱟᱯᱮ ᱡᱟᱦᱟᱸ ᱞᱮᱠᱟᱱ ᱠᱚ ᱦᱟᱹᱠᱩ ᱯᱮ ᱧᱟᱢ, ᱢᱟᱱᱮ, ᱠᱷᱚᱡᱽ ᱠᱚᱣᱟ, ᱚᱱᱠᱟᱱ ᱠᱚᱜᱮ ᱦᱟᱹᱠᱩ ᱱᱚᱛᱮ ᱨᱮᱠᱚ ᱫᱚᱦᱚ ᱟᱠᱟᱫ ᱠᱚᱣᱟ᱾ ᱚᱠᱟ ᱞᱮᱠᱟᱱ ᱠᱟᱞᱟᱨ ᱟᱯᱮ ᱯᱮ ᱪᱚᱭᱮᱥᱟ, ᱚᱱᱠᱟᱱᱟᱜ ᱠᱟᱞᱟᱨ ᱟᱯᱮ ᱯᱮ ᱧᱟᱢ ᱫᱟᱲᱮᱭᱟᱠᱚᱣᱟ᱾ ᱥᱳ ᱱᱚᱛᱮ ᱨᱮᱦᱚᱸ ᱟᱨ ᱞᱟᱛᱟᱨ ᱨᱮᱦᱚᱸ ᱱᱚᱰᱮ ᱯᱮ ᱠᱟᱞᱟᱨᱯᱷᱩᱞ, ᱟᱨᱦᱚᱸ ᱱᱩᱠᱩ ᱢᱟ ᱠᱟᱵᱽᱨᱟ ᱠᱚᱴᱷᱟ ᱜᱮᱭᱟ ᱛᱟᱠᱚ, ᱟᱨ ᱱᱩᱠᱩ ᱫᱩᱬᱤ ᱦᱟᱹᱠᱩ ᱞᱮᱠᱟ ᱠᱚ ᱧᱮᱞᱚᱜ ᱠᱟᱱᱟ᱾ ᱱᱚᱜᱼᱚᱭ ᱛᱟᱨᱟ ᱫᱮᱨᱮᱧ ᱠᱚ ᱢᱮᱱᱟᱜᱼᱟ ᱛᱟᱠᱚ᱾ ᱱᱚᱣᱟ ᱯᱟᱥᱴᱟ ᱨᱮᱦᱚᱸ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱤᱛᱚᱝ ᱫᱚ ᱱᱟᱦᱟᱜ ᱥᱟᱡᱟᱣ ᱠᱚ ᱱᱟᱦᱟᱜ ᱪᱟᱹᱞᱩ ᱟᱠᱟᱱᱟ᱾ ᱟᱹᱞᱤᱧ ᱡᱟᱦᱟᱸ ᱞᱤᱧ ᱪᱩᱡᱽ ᱟᱠᱟᱫᱼᱟ ᱱᱟᱦᱟᱜ ᱟᱹᱞᱤᱧ ᱚᱠᱟ ᱟᱠᱣᱟᱨᱤᱭᱟᱢ, ᱥᱳ ᱱᱚᱜᱼᱚᱭ ᱱᱚᱣᱟ ᱟᱠᱣᱟᱨᱤᱭᱟᱢ ᱜᱮ ᱱᱟᱦᱟᱜ ᱤᱫᱤ ᱦᱩᱭᱩᱜ ᱠᱟᱱᱟ᱾ ᱟᱨ ᱱᱚᱰᱮ ᱫᱚ ᱱᱟᱦᱟᱜ ᱨᱮᱰᱤ ᱪᱟᱹᱞᱩᱜ ᱠᱟᱱᱟ, ᱢᱟᱱᱮ ᱥᱟᱡᱟᱣᱮᱫᱼᱟ ᱠᱚ᱾ ᱟᱹᱞᱤᱧ ᱫᱚ ᱮᱠᱪᱩᱭᱮᱞᱤ ᱚᱱᱟ ᱨᱤᱭᱮᱞ ᱯᱞᱟᱱᱴ ᱨᱮᱱᱟᱜ ᱞᱤᱧ ᱤᱫᱤᱭᱮᱫᱼᱟ, ᱱᱚᱝᱠᱟ ᱥᱟᱫᱟ ᱫᱚ ᱵᱟᱝᱟ, ᱡᱟᱦᱟᱸ ᱫᱚ ᱨᱤᱭᱮᱞ ᱯᱞᱟᱱᱴ ᱠᱚ ᱱᱚᱰᱮ ᱵᱷᱤᱛᱨᱤ ᱨᱮ ᱡᱮᱱᱛᱤ ᱫᱟᱨᱮ ᱠᱚ ᱛᱟᱦᱮᱱ ᱠᱷᱟᱱ ᱟᱹᱰᱤ ᱵᱮᱥ ᱧᱮᱞᱚᱜᱼᱟ᱾ ᱥᱳ ᱚᱱᱟ ᱠᱷᱟᱹᱛᱤᱨ ᱚᱱᱟ ᱜᱮᱞᱤᱧ ᱤᱫᱤᱭᱮᱫᱼᱟ᱾ ᱟᱨ ᱱᱚᱛᱮ ᱨᱮᱫᱚ ᱯᱩᱨᱟᱹ ᱯᱷᱟᱭᱱᱮᱞᱤ ᱧᱮᱞ ᱫᱟᱲᱮᱭᱟᱜ ᱠᱟᱱᱟ ᱯᱮ, ᱨᱮᱰᱤ ᱦᱩᱭᱱᱟ ᱱᱟᱦᱟᱜ᱾ ᱟᱨ ᱱᱤᱛᱚᱝ ᱫᱚ ᱫᱟᱨᱮ ᱠᱚᱭ ᱨᱚᱦᱚᱭᱮᱫᱼᱟ᱾ ᱟᱨ ᱱᱚᱣᱟ ᱡᱮᱛᱮ ᱵᱮᱲᱟ ᱱᱚᱣᱟ ᱫᱟᱨᱮ ᱠᱚᱧ ᱧᱮᱞ ᱠᱮᱜᱼᱟ, ᱮᱱᱠᱷᱟᱱ ᱫᱚ ᱟᱹᱰᱤᱧ ᱵᱷᱟᱹᱵᱤ ᱠᱮᱜᱼᱟ, ᱚᱱᱟ ᱟᱦᱟᱨ ᱠᱚᱨᱮ ᱡᱟᱦᱟᱸ ᱵᱟᱵᱚᱱ ᱩᱢᱩᱜ ᱠᱟᱱᱟ, ᱚᱱᱟ ᱟᱦᱟᱨ ᱠᱚᱨᱮ ᱦᱚᱸ ᱱᱚᱝᱠᱟᱱᱟᱜ ᱫᱟᱨᱮ ᱠᱚ ᱢᱮᱱᱟᱜ ᱜᱮᱭᱟ᱾ ᱥᱳ ᱦᱟᱡᱵᱮᱱᱰ ᱤᱧ ᱢᱮᱛᱟᱭ ᱠᱟᱱᱟ, ᱡᱩᱫᱤ ᱤᱧ ᱪᱟᱞᱟᱜ ᱠᱷᱟᱱ ᱱᱤᱭᱟᱹ ᱡᱚᱠᱷᱟ ᱟᱹᱛᱩ ᱠᱚ ᱚᱱᱛᱮᱱᱟᱜ ᱫᱟᱨᱮ ᱠᱚᱧ ᱟᱹᱜᱩᱭᱟᱹᱧ ᱢᱮᱛᱟᱭ ᱠᱟᱱᱟ᱾ ᱥᱳ ᱵᱟᱴ ᱟᱹᱰᱤ ᱢᱟᱱᱮ ᱡᱟᱦᱟᱸ ᱞᱮᱠᱟ ᱚᱱᱟ ᱜᱷᱟᱥ ᱠᱚ ᱫᱟᱜ ᱵᱷᱤᱛᱨᱤ ᱨᱮ ᱡᱟᱦᱟᱸ ᱵᱟᱭ ᱛᱟᱦᱮᱱᱟ, ᱵᱟᱹᱭᱦᱟᱹᱲ ᱠᱚᱨᱮ, ᱫᱩᱞᱠᱤ ᱠᱚᱨᱮ, ᱚᱱᱠᱟᱱᱟᱜ ᱱᱚᱰᱮ ᱢᱮᱱᱟᱜᱼᱟ᱾ ᱮᱠᱪᱩᱭᱮᱞᱤ ᱱᱚᱣᱟ ᱟᱠᱣᱟᱨᱤᱭᱟᱢ ᱟᱹᱜᱩ ᱯᱞᱟᱱᱤᱝ ᱫᱚ ᱱᱟᱦᱟᱜ ᱦᱚᱯᱚᱱ ᱵᱤᱴᱤᱭᱟᱜ ᱠᱟᱱᱟ, ᱪᱮᱫᱟᱜ ᱥᱮ ᱟᱞᱮ ᱪᱮᱛᱟᱱ ᱨᱮ ᱩᱱᱠᱩ ᱫᱟᱹᱭ ᱛᱟᱠᱚ ᱦᱚᱲᱟᱜ ᱩᱱᱠᱩ ᱯᱷᱤᱥ ᱢᱮᱱᱟᱜ ᱠᱚᱣᱟ ᱢᱟᱨᱟᱝ ᱢᱟᱨᱟᱝ᱾ ᱛᱚ ᱩᱱᱠᱩ ᱠᱚ ᱧᱮᱞ ᱞᱟᱹᱜᱤᱫ ᱛᱮ ᱥᱚᱵᱩᱫᱤᱱ ᱟᱠᱚ ᱚᱲᱟᱜ ᱮ ᱤᱫᱤᱧᱟ, ᱢᱮᱛᱟᱹᱧᱟ, "ᱫᱮᱞᱟ ᱞᱟᱝ ᱪᱟᱞᱟᱜᱼᱟ ᱟᱨ ᱞᱟᱝ ᱧᱮᱞ ᱟᱹᱜᱩ ᱠᱚᱣᱟ᱾" ᱛᱚ ᱟᱨ ᱵᱟᱠᱷᱟᱱ ᱮ ᱢᱮᱱᱟ, "ᱟᱵᱚ ᱟᱹᱜᱩ ᱠᱚᱣᱟ ᱵᱚ ᱯᱷᱤᱥ, ᱯᱷᱤᱥ," ᱚᱱᱠᱟᱭᱟᱭ᱾ ᱛᱚ ᱚᱱᱟ ᱠᱷᱟᱹᱛᱤᱨ ᱟᱹᱞᱤᱧ ᱛᱮᱦᱮᱧ ᱫᱚ ᱦᱟᱡᱵᱮᱱᱰ ᱛᱮᱞᱤᱧ ᱯᱷᱟᱭᱱᱮᱞᱤ ᱟᱹᱜᱩ ᱪᱟᱞᱟᱣ ᱟᱠᱟᱱᱟ ᱱᱟᱦᱟᱜ ᱞᱤᱧ᱾ ᱟᱨ ᱱᱤᱛᱚᱝ ᱨᱮᱰᱤ ᱠᱚ ᱱᱟᱦᱟᱜ ᱪᱟᱹᱞᱩ ᱟᱠᱟᱱ ᱜᱮᱭᱟ᱾ ᱱᱚᱜᱼᱚᱭ ᱛᱚᱨᱟ ᱟᱹᱰᱤ ᱮᱠᱥᱟᱭᱴᱮᱰ ᱨᱮ ᱢᱮᱱᱟᱭᱟ᱾ ᱠᱚ ᱧᱮᱞ ᱫᱟᱲᱮᱭᱟᱠᱚ ᱠᱟᱱᱟ ᱯᱮ, ᱱᱤᱛᱚᱝ ᱦᱮᱡ ᱮᱱᱟ᱾ ᱯᱷᱤᱥ᱾ ᱦᱚᱲ ᱠᱚ ᱪᱚ ᱠᱟᱢᱲᱤ ᱨᱮ᱾ ᱛᱚ ᱟᱡ ᱯᱟᱯᱟ ᱱᱤᱛᱚᱝ ᱦᱮᱡ ᱮᱱᱟᱭ ᱤᱵᱷᱤᱱᱤᱝ ᱴᱟᱭᱤᱢ ᱨᱮ, ᱟᱹᱜᱩ ᱛᱚᱨᱟ ᱠᱮᱫ ᱠᱚᱣᱟ ᱱᱩᱠᱩ ᱦᱟᱹᱠᱩ᱾ ᱟᱨ ᱤᱱᱟᱹ ᱦᱤᱞᱳᱜ ᱦᱚᱞᱟ ᱢᱟ ᱵᱟᱭ ᱮᱢᱟᱜ ᱞᱮᱭᱟ, ᱢᱮᱱᱮᱜᱼᱟ ᱢᱤᱫ ᱫᱤᱱ ᱫᱚᱦᱚ ᱠᱟᱠᱚ ᱯᱮ, ᱪᱮᱫᱟᱜ ᱥᱮ ᱵᱟᱝᱠᱷᱟᱱ ᱫᱚ ᱢᱟᱱᱮ ᱜᱩᱡᱩᱜ ᱟᱠᱚ, ᱚᱱᱠᱟᱭᱮᱫ ᱛᱟᱦᱮᱸ ᱫᱚ ᱥᱚᱸᱜᱮ ᱥᱟᱝ ᱫᱚ᱾ ᱛᱚ ᱚᱱᱟ ᱠᱷᱟᱹᱛᱤᱨ ᱛᱮᱦᱮᱧ ᱟᱹᱜᱩ ᱟᱠᱟᱫ ᱠᱚᱣᱟᱭ᱾ ଥାଉ ସେଇଟା କ'ଣ? ᱛᱚ ᱱᱤᱛᱚᱜ ᱫᱟᱜ ᱠᱟᱹᱴᱤᱡ ᱟᱫᱷᱤᱭᱮᱜᱼᱟ, ᱪᱮᱫᱟᱜ ᱥᱮ ᱱᱚᱣᱟ ᱨᱮ ᱫᱟᱜ ᱚᱞᱨᱮᱰᱤ ᱥᱟᱢᱵᱟᱣ ᱠᱟᱛᱮ ᱢᱮᱱᱟᱜᱼᱟ᱾ ᱛᱚ ᱧᱮᱞ ᱠᱚᱣᱟ ᱱᱟᱦᱟᱜ ᱵᱚ ᱚᱠᱟ ᱞᱮᱠᱟᱱ ᱯᱷᱤᱥ ᱮ ᱟᱹᱜᱩ ᱟᱠᱟᱫ ᱠᱚᱣᱟ᱾ ଦେଖାଯାଉଛି ଏଠୁ, ଏଠୁ ଜାଗା। ᱦᱚᱞᱟ ᱠᱷᱚᱱᱟᱜ ᱱᱩᱭ ᱥᱩᱭᱴᱤ ᱱᱚᱰᱮ ᱢᱤᱫᱴᱟᱝ ᱴᱮᱵᱩᱞ ᱞᱮᱠᱟᱱᱟᱜ ᱟᱹᱜᱩ ᱠᱟᱛᱮ ᱫᱩᱲᱩᱵ ᱠᱚᱜ ᱠᱟᱱ ᱱᱚᱰᱮ ᱜᱮ ᱥᱚᱢᱚᱭ᱾ मामा, ये तो यहाँ खा दो। ना खाए बोल। चलो, तुम खोलो। कौन सा वाला? ये वाला खोलो और उसके अंदर डाल दो। ये पहले तुम कैसे खोलते हैं? लाओ, मैं खोल देता हूँ। वो नहीं खोल पाएगी। पकड़ो। ᱮᱠᱥᱟᱭᱴᱮᱰ ᱨᱮ, ᱯᱩᱨᱟᱹ ᱮᱠᱥᱟᱭᱴᱮᱰ ᱢᱟᱱᱮ᱾ এটা কাହାର বেবি? अपने फेस में क्यूट। ᱠᱤᱭᱩᱴ ᱵᱮᱥ᱾ ᱴᱟᱰᱟ! ᱥᱚᱠᱛᱚ ᱠᱩᱥᱤᱜ ᱠᱟᱱᱟᱭ, ᱥᱚᱠᱛᱚ᱾ ओके। छोड़ दो इसके अंदर। वाओ। चला गया। चला गया अंदर। ଆଉ ଟିକେ। ଆଉ ଟିକେ। କୁଆଡ଼େ ଗଲା? ପାପୁ। ଲୁଚି ଯାଇଛି। ସେଇଠି। ये। छोड़ दे तू। वो कर लेगी। खुद कर। छोड़, वो देखो, करेगी नीचे। वाओ, फिश। चलेगा, चलेगा, चलेगा। और रखिए। ନା, ଏଇଠି ଫସି ଯାଇଛନ୍ତି, ଏଇ ଫସି ଯାଇଛି। ୱାଓ। ଆସିଲେ, ଆସିଲେ। ୱାଓ। ଗୁଣିଲୁ, 1 2 କରଲୁ। 1, 2, 3, 8, 8, 3। Fish, fish. କେତେଟା ଫିସ୍ ଅଛି? ୱାଓ। 1, 2, 3, 4। ସେମାନେ ଦେଲେ ଦେଇଛନ୍ତି ନା ଅଲରେଡ଼ି। ଏବେ दे दो ना, खाइବାର ନା ଯେ। पापा कब खाने के लिए बोला है? ଉପରକୁ ପଳେଇ ଯାଇଛନ୍ତି। Oh my God! कब खाने के लिए बोला है? ᱥᱳ ᱯᱷᱟᱭᱱᱟᱞᱤ ᱱᱤᱛᱚᱜ ᱱᱩᱠᱩ ᱟᱲᱟᱜ ᱦᱩᱭᱮᱱᱟ ᱠᱚ ᱦᱟᱹᱠᱩ, ᱟᱨ ᱫᱮᱠᱷᱟ ᱡᱟᱠ ᱯᱮ ᱱᱚᱛᱮ ᱠᱷᱚᱱᱟᱜ ᱛᱟᱵᱚᱱ ᱪᱮᱫ ᱞᱮᱠᱟ ᱠᱚ ᱧᱮᱞᱚᱜ᱾ ᱱᱚᱛᱮ ᱨᱮᱫᱚ ᱱᱤᱛᱚᱝ ᱫᱟᱜ ᱵᱷᱤᱛᱨᱤ ᱨᱮ ᱟᱲᱟᱜ ᱦᱩᱭᱱᱟ ᱱᱟᱦᱟᱜ ᱦᱟᱹᱠᱩ᱾ ᱱᱚᱰᱮ ᱢᱮᱱᱟᱜ ᱠᱚᱣᱟ, ᱡᱚᱛᱚ ᱟᱲᱟᱜ ᱠᱮᱫ ᱠᱚᱣᱟᱞᱮ᱾ ᱟᱨ ᱱᱤᱛᱚᱜ ᱫᱚ ᱯᱩᱨᱟᱹ ᱠᱚ ᱟᱨᱟᱢ ᱥᱮ ᱮᱱᱮᱡ ᱡᱚᱝ ᱠᱟᱱᱟ ᱠᱚ᱾ ᱮᱱᱟᱝ ᱠᱷᱚᱱᱟᱜ ᱛᱟᱦᱮᱸᱫ ᱡᱩᱨᱤ ᱨᱮᱠᱚ ᱛᱚᱞ ᱞᱮᱱᱟ ᱛᱟᱦᱮᱸ ᱫᱚ, ᱟᱨ ᱱᱤᱛᱚᱜ ᱟᱲᱟᱜ ᱮᱱᱟ ᱠᱚ᱾ ᱱᱚᱰᱮ ᱱᱟᱦᱟᱜ ᱫᱟᱜ ᱵᱷᱤᱛᱨᱤ ᱨᱮ ᱪᱮᱫ ᱞᱮᱠᱟ ᱠᱚ ᱮᱱᱮᱡ ᱡᱚᱝ ᱠᱟᱱᱟ, ᱧᱮᱞ ᱫᱟᱲᱮ ᱠᱚ ᱠᱟᱱᱟ ᱯᱮ᱾ ᱟᱨ ᱟᱹᱰᱤ ᱠᱩᱥᱤ ᱨᱮ ᱢᱮᱱᱟᱭᱟ ᱱᱟᱦᱟᱜ ᱦᱚᱯᱚᱱ ᱵᱤᱴᱤ᱾ ᱱᱤᱛᱚᱜ ᱫᱚ ᱱᱚᱰᱮ ᱠᱷᱚᱱ ᱜᱮ ᱱᱟᱦᱟᱜ ᱵᱟᱭ ᱩᱪᱟᱹᱲᱚᱜ ᱥᱟᱱᱟᱭᱟ, ᱱᱚᱰᱮ ᱜᱮ ᱫᱩᱲᱩᱵ ᱠᱚᱜᱼᱟᱭ ᱱᱟᱦᱟᱜ᱾ ᱟᱨ ᱱᱚᱣᱟ ᱫᱷᱟᱨᱮ ᱫᱷᱟᱨᱮ ᱛᱮᱫᱚ ᱜᱚᱴᱟ ᱯᱞᱟᱱᱴ ᱞᱟᱜᱟᱣ ᱟᱠᱟᱱᱟ᱾ ᱟᱨ ᱛᱟᱞᱟ ᱨᱮᱫᱚ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱨᱮᱦᱮᱫ ᱠᱟᱱᱟ᱾ ᱱᱚᱣᱟ ᱫᱚ ᱪᱮᱫ ᱨᱮᱦᱮᱫ ᱪᱚᱭ ᱢᱮᱛᱟᱫᱤᱧᱟ, ᱚᱱᱟ ᱨᱮᱦᱮᱫ ᱠᱟᱱᱟ ᱱᱟᱦᱟᱜ, ᱵᱟᱹᱞᱤᱧ ᱩᱭᱦᱟᱹᱨᱮᱜᱼᱟ ᱱᱤᱛᱚᱝ᱾ ᱟᱨ ᱟᱹᱰᱤ ᱱᱟᱯᱟᱭ ᱵᱩᱡᱷᱟᱹᱜ ᱠᱟᱱᱟ, ᱧᱮᱞᱚᱜ ᱠᱟᱱᱟ᱾ ᱟᱨ ᱱᱚᱣᱟ ᱫᱚ ᱱᱟᱦᱟᱜ ᱯᱨᱟᱭᱤᱥ ᱫᱚ ᱮᱢ ᱦᱩᱭᱮᱱᱟ 3900 ᱛᱤᱱᱟᱹᱜ ᱪᱚᱝ, ᱩᱱᱟᱹᱜ ᱵᱟᱹᱞᱤᱧ ᱩᱭᱦᱟᱹᱨᱮᱜᱼᱟ᱾ ᱟᱫᱚ ᱱᱚᱣᱟ ᱫᱚ ᱟᱹᱰᱤ ᱵᱮᱥ ᱜᱮ ᱧᱮᱞᱚᱜ ᱠᱟᱱᱟ᱾ ᱯᱞᱟᱱᱴ ᱨᱮᱱᱟᱜ ᱫᱚ ᱠᱟᱹᱴᱤᱡ ᱡᱟᱹᱥᱛᱤ ᱫᱟᱢ ᱫᱷᱟᱨᱟ ᱜᱮᱭᱟ᱾ ᱟᱨ ᱱᱚᱝᱠᱟ ᱱᱚᱨᱢᱟᱞᱟᱜ ᱫᱚ ᱢᱮᱱᱮᱫ ᱛᱟᱦᱮᱸᱫ 2000 ᱛᱮᱦᱚᱸ ᱯᱮ ᱧᱟᱢ ᱫᱟᱲᱮᱭᱟᱜ ᱜᱮᱭᱟ᱾ ᱥᱳ ᱯᱞᱟᱱᱴ ᱠᱚ ᱦᱟᱱᱟ ᱱᱟᱣᱟ, ᱚᱱᱟ ᱫᱷᱤᱨᱤ ᱠᱚ, ᱨᱮᱦᱮᱫ ᱠᱚ ᱤᱫᱤ ᱠᱟᱛᱮᱫ ᱱᱚᱣᱟ ᱫᱚ ᱡᱟᱹᱥᱛᱤ ᱯᱨᱟᱭᱤᱥ ᱤᱫᱤ ᱟᱠᱟᱫᱼᱟᱭ᱾ ᱠᱟᱞᱟᱨᱯᱷᱩᱞ ᱦᱟᱹᱠᱩ ᱠᱟᱱᱟ ᱠᱚ ᱟᱨ ᱯᱩᱨᱟᱹ ᱰᱤᱡᱟᱭᱤᱱ ᱣᱟᱞᱟ᱾ ଆମ ସ୍ନେଲ୍ କୁଆଡ଼େ ଗଲା? ସ୍ନେଲ୍। ସ୍ନେଲ୍ ସେଇଠି ଅଛି। ଆଉ ଉନି ᱫᱚ ᱡᱷᱟᱹᱞᱤᱭᱮᱱᱟᱭ ᱥᱮ ᱪᱮᱫ ᱚᱱᱮ ᱵᱷᱤᱛᱨᱤ ᱨᱮ? ᱱᱟᱭ᱾ ᱱᱩᱠᱩ ᱢᱟᱨᱟᱝ ᱠᱟᱛᱮ ᱦᱤᱧ ᱫᱮᱠᱷᱟᱣ ᱯᱮᱭᱟ ᱛᱟᱵᱚ᱾ ᱛᱤᱱᱟᱹᱜ ᱞᱚᱜᱚᱱ ᱠᱚ ᱢᱟᱨᱟᱝᱚᱜ ᱠᱟᱱᱟ᱾ ᱴᱟᱹᱠᱤᱭᱟᱹ ᱦᱚᱸ ᱟᱹᱜᱩᱭ ᱠᱟᱱᱟ᱾